ᱪᱮᱫ ᱞᱮᱠᱟ ᱪᱟᱥᱵᱟᱥ ᱠᱚ ᱦᱩᱭ ᱵᱟᱲᱟ ᱟᱠᱟᱱᱟ, ᱟᱯᱮ ᱠᱚᱥᱮᱫ ᱫᱟᱜ ᱠᱚ ᱪᱮᱫ ᱞᱮᱠᱟ, ᱫᱟᱜ ᱠᱚ ᱧᱩᱨ ᱵᱟᱲᱟ ᱟᱠᱟᱱᱟ, ᱪᱮᱫ ᱞᱮᱠᱟ ᱪᱟᱥᱵᱟᱥ ᱠᱚ ᱪᱟᱹᱞᱩ ᱟᱠᱟᱱᱟ ᱪᱮ ᱵᱟᱝᱟ, ᱟᱨ ᱛᱤᱱᱟᱹᱜ ᱥᱟᱺᱜᱤᱧ ᱯᱮ ᱢᱟᱲᱟᱝ ᱟᱠᱟᱱᱟ ᱛᱟᱵᱚᱱ ᱟᱨ ᱪᱮ ᱛᱤᱱᱟᱹᱜ ᱥᱟᱺᱜᱤᱧ ᱯᱮ ᱛᱟᱭᱱᱚᱢ ᱟᱠᱟᱱᱟ ᱛᱟᱵᱚᱱ, ᱚᱱᱟ ᱠᱚ ᱛᱟᱵᱚᱱ ᱠᱚᱢᱮᱱᱴᱥ ᱠᱟᱛᱮ ᱞᱟᱹᱭ ᱧᱚᱜ ᱯᱮ᱾ ᱟᱨ ᱡᱚᱦᱟᱨ ᱜᱮ ᱡᱚᱛᱚ ᱠᱚ, ᱵᱞᱚᱜᱟᱨ ᱟᱫᱤᱥ ᱢᱩᱨᱢᱩ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱱ᱾ ᱟᱥᱟᱭᱟᱹᱧ ᱵᱮᱥ ᱨᱮᱜᱮ ᱢᱮᱱᱟᱜ ᱯᱮᱭᱟ ᱟᱨ ᱵᱮᱥ ᱨᱮᱜᱮ ᱛᱟᱵᱚᱱ ᱛᱟᱦᱮᱸ ᱠᱚᱜ ᱯᱮ᱾ ᱟᱨ ᱟᱯᱮ ᱠᱚ ᱵᱟᱠᱷᱨᱟ ᱛᱮᱦᱮᱧ ᱫᱚ ᱱᱟᱦᱟᱜ ᱟᱨ ᱢᱤᱫᱴᱤᱡ ᱵᱞᱚᱜ ᱵᱷᱤᱰᱤᱭᱳᱧ ᱟᱹᱜᱩ ᱥᱮᱴᱮᱨ ᱟᱠᱟᱫ ᱛᱟᱵᱚᱱ᱾ ᱟᱨ ᱱᱤᱛᱚᱜ ᱫᱚ ᱱᱟᱦᱟᱜ ᱤᱧ ᱛᱟᱵᱚᱱ ᱵᱟᱹᱫᱽ ᱥᱮᱫ ᱤᱧ ᱚᱰᱚᱠᱚᱜ ᱠᱟᱱᱟ ᱟᱨ ᱵᱟᱹᱫᱽ ᱥᱮᱫ ᱤᱧ ᱥᱮᱴᱮᱨ ᱧᱚᱜᱚᱜ ᱠᱟᱱᱟ ᱛᱟᱵᱚᱱ᱾ ᱟᱨ ᱵᱟᱹᱫᱽ ᱥᱮᱫ ᱥᱮᱴᱮᱨ ᱠᱟᱛᱮ ᱱᱟᱦᱟᱜ ᱚᱸᱰᱮ ᱪᱮᱫ ᱞᱮᱠᱟ ᱵᱟᱹᱫᱽ ᱨᱮᱱᱟᱜ ᱚᱵᱚᱥᱛᱟ ᱢᱮᱱᱟᱜᱼᱟ, ᱚᱱᱟ ᱠᱚ ᱱᱟᱦᱟᱜ ᱤᱧ ᱧᱮᱞ ᱧᱚᱜᱟ ᱛᱟᱵᱚᱱ᱾ ᱟᱨ ᱟᱞᱮ ᱥᱮᱫ ᱢᱟ ᱱᱟᱦᱟᱜ ᱫᱟᱜ ᱠᱚᱢᱟ ᱢᱟᱲᱟᱝ ᱢᱟ ᱚᱱᱠᱟ ᱵᱟᱭ ᱫᱟᱜ ᱵᱟᱲᱟ ᱟᱠᱟᱜᱼᱟ᱾ ᱟᱨ ᱦᱚᱞᱟ ᱢᱟᱦᱫᱮᱨ ᱜᱮ ᱱᱟᱦᱟᱜ ᱡᱳᱨ ᱫᱷᱟᱨᱟᱭ ᱫᱟᱜ ᱵᱟᱲᱟ ᱧᱚᱜ ᱠᱮᱜᱼᱟ, ᱚᱱᱟᱛᱮ ᱵᱟᱹᱫᱽ ᱠᱚᱨᱮ ᱱᱟᱦᱟᱜ ᱫᱟᱜ ᱠᱚ ᱡᱟᱣᱨᱟ ᱧᱚᱜ ᱟᱠᱟᱱᱟ᱾ ᱟᱫᱚ ᱱᱟᱦᱟᱜ ᱟᱥᱟ ᱢᱟ ᱱᱟᱦᱟᱜ ᱢᱮᱱᱟᱜᱼᱟ ᱟᱨ ᱞᱚᱥᱚᱫ ᱦᱩᱭᱩᱜᱼᱟ᱾ ᱟᱫᱚ ᱵᱟᱹᱫᱽ ᱥᱮᱫ ᱥᱮᱴᱮᱨ ᱠᱟᱛᱮ ᱜᱮ ᱱᱟᱦᱟᱜ ᱧᱮᱞ ᱦᱩᱭᱩᱜ ᱠᱟᱱᱟ ᱞᱚᱥᱚᱫ ᱜᱟᱱᱚᱜ ᱠᱟᱱᱟ ᱪᱮ ᱵᱟᱝᱟ᱾ ᱟᱨ ᱪᱮᱱᱮᱞ ᱨᱮ ᱛᱟᱵᱚᱱ ᱡᱟᱦᱟᱸᱭ ᱠᱚ ᱱᱟᱣᱟ ᱢᱮᱱᱟᱜ ᱯᱮᱭᱟ, ᱪᱮᱱᱮᱞ ᱛᱟᱵᱚᱱ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱠᱚ ᱫᱟᱵᱟᱣ ᱛᱚᱨᱟ ᱠᱟᱜ ᱯᱮ᱾ ᱮᱱᱠᱷᱟᱱ ᱡᱟᱦᱟᱸ ᱛᱤᱥ ᱜᱮ ᱱᱟᱦᱟᱜ ᱵᱞᱚᱜ ᱵᱷᱤᱰᱤᱭᱳᱧ ᱟᱯᱞᱳᱰᱟ, ᱟᱯᱮ ᱴᱷᱮᱱ ᱛᱟᱵᱚᱱ ᱱᱳᱴᱤᱯᱷᱤᱠᱮᱥᱚᱱ ᱥᱮᱴᱮᱨᱚᱜᱼᱟ᱾ ᱟᱨ ᱟᱨᱦᱚᱸ ᱱᱟᱦᱟᱜ ᱚᱱᱠᱟᱜᱮ ᱵᱞᱚᱜ ᱵᱷᱤᱰᱤᱭᱳ ᱵᱮᱱᱟᱣ ᱨᱮᱱᱟᱜ ᱟᱥᱟ ᱢᱮᱱᱟᱜᱼᱟ ᱟᱨ ᱟᱹᱰᱤᱜᱟᱱ ᱵᱞᱚᱜ ᱵᱷᱤᱰᱤᱭᱳ ᱱᱟᱦᱟᱜ ᱦᱤᱡᱩᱜ ᱨᱮᱱᱟᱜ ᱢᱮᱱᱟᱜᱼᱟ᱾ ᱴᱷᱤᱠ ᱜᱮᱭᱟ, ᱛᱚᱵᱮ ᱚᱠᱛᱚ ᱠᱚ ᱵᱟᱝ ᱯᱚᱞᱚᱢ ᱠᱟᱛᱮᱫ ᱵᱞᱚᱜ ᱵᱚᱱ ᱢᱟᱲᱟᱝ ᱥᱮᱫ ᱵᱚᱱ ᱮᱛᱚᱦᱚᱵ ᱠᱟᱜ ᱨᱮᱜᱮ᱾ ᱟᱨ ᱥᱮᱱ ᱥᱮᱴᱮᱨ ᱜᱚᱫᱚᱜ ᱠᱟᱹᱱᱟᱹᱧ ᱱᱟᱦᱟᱜ ᱛᱟᱵᱚᱱ, ᱢᱤᱫ ᱰᱚᱸᱰᱮᱠ ᱠᱷᱟᱹᱞᱤ ᱥᱚᱢᱚᱭ ᱞᱟᱜᱟᱣ ᱜᱚᱫᱚᱜᱼᱟ᱾ ᱟᱨ ᱥᱩᱨ ᱫᱷᱟᱨᱟ ᱜᱮ ᱱᱟᱦᱟᱜ ᱤᱧ ᱥᱮᱴᱮᱨ ᱦᱩᱭ ᱟᱠᱟᱱᱟ, ᱵᱟᱹᱫᱽ ᱥᱩᱨ ᱫᱷᱟᱨᱟᱧ ᱥᱮᱴᱮᱨ ᱦᱩᱭ ᱟᱠᱟᱱᱟ ᱛᱟᱵᱚᱱ᱾ ᱟᱨ ᱦᱚᱨ ᱠᱚ ᱱᱟᱦᱟᱜ ᱚᱱᱠᱟ ᱢᱟ ᱱᱟᱦᱟᱜ ᱛᱟᱲᱟᱢ ᱦᱚᱨ ᱠᱟᱱ ᱜᱮᱭᱟ, ᱮᱱᱠᱷᱟᱱ ᱛᱟᱲᱟᱢ ᱛᱟᱲᱟᱢ ᱛᱮ ᱥᱮᱱ ᱦᱩᱭᱩᱜᱼᱟ ᱱᱟᱦᱟᱜ᱾ ᱛᱚ ᱴᱷᱤᱠ ᱜᱮᱭᱟ, ᱵᱟᱹᱫᱽ ᱠᱚ ᱥᱮᱫ ᱥᱮᱴᱮᱨ ᱠᱟᱛᱮ ᱱᱟᱦᱟᱜ ᱵᱚᱱ ᱧᱮᱞ ᱧᱚᱜᱮᱜᱼᱟ ᱪᱮᱫ ᱞᱮᱠᱟ ᱵᱟᱹᱫᱽ ᱠᱚᱨᱮᱱᱟᱜ ᱚᱵᱚᱥᱛᱟ ᱢᱮᱱᱟᱜᱼᱟ᱾ ᱱᱤᱛᱚᱜ ᱫᱚ ᱱᱟᱦᱟᱜ ᱛᱟᱵᱚᱱ ᱥᱮᱴᱮᱨ ᱦᱩᱭᱱᱟ ᱵᱟᱹᱫᱽ ᱥᱮᱱ, ᱟᱨ ᱤᱧᱟᱹᱜ ᱯᱟᱹᱪᱷᱞᱟᱹ ᱨᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱚᱱᱟ ᱫᱚ ᱱᱟᱦᱟᱜ ᱵᱟᱹᱫᱽ ᱠᱚ ᱠᱟᱱᱟ᱾ ᱟᱨ ᱵᱟᱹᱫᱽ ᱠᱚ ᱱᱟᱦᱟᱜ ᱱᱚᱜᱼᱚᱭ ᱱᱚᱝᱠᱟ ᱫᱟᱜ ᱠᱚ ᱱᱟᱦᱟᱜ ᱯᱩᱨᱟᱹ ᱢᱮᱱᱟᱜ ᱜᱮᱭᱟ, ᱡᱟᱣᱨᱟ ᱧᱚᱜ ᱟᱠᱟᱱᱟ ᱵᱟᱹᱫᱽ ᱠᱚᱨᱮ ᱫᱟᱜ ᱠᱚ᱾ ᱟᱨ ᱞᱚᱥᱚᱫ ᱜᱮ ᱱᱟᱦᱟᱜ ᱵᱟᱵᱚᱱ ᱞᱚᱥᱚᱫ ᱟᱠᱟᱫ, ᱛᱮᱦᱮᱧ ᱜᱮ ᱱᱟᱦᱟᱜ ᱞᱚᱥᱚᱫ ᱨᱮᱱᱟᱜ ᱯᱨᱳᱜᱨᱟᱢ ᱢᱮᱱᱟᱜᱼᱟ᱾ ᱜᱟᱹᱰᱤ ᱵᱟᱞᱟ ᱦᱚᱸ ᱱᱟᱦᱟᱜ ᱯᱷᱳᱱ ᱦᱩᱭ ᱟᱠᱟᱱᱟ, ᱴᱨᱟᱠᱴᱚᱨ ᱵᱟᱞᱟ ᱯᱷᱳᱱ ᱦᱩᱭ ᱟᱠᱟᱱᱟ ᱟᱨ ᱟᱹᱜᱩᱭᱟᱭ ᱢᱮᱱᱛᱮ ᱜᱮ ᱱᱟᱦᱟᱜ ᱢᱮᱱ ᱟᱠᱟᱫᱼᱟ᱾ ᱛᱚ ᱩᱱᱤ ᱜᱮ ᱱᱟᱦᱟᱜ ᱛᱟᱺᱜᱤ ᱧᱚᱜ ᱦᱩᱭᱩᱜ ᱠᱟᱱᱟ, ᱟᱨ ᱠᱤᱪᱷᱩ ᱜᱷᱟᱹᱲᱤᱡ ᱛᱟᱦᱮᱸ ᱦᱩᱭᱩᱜᱼᱟ, ᱛᱟᱺᱜᱤ ᱦᱩᱭᱩᱜᱼᱟ, ᱟᱨ ᱵᱚᱱ ᱞᱚᱥᱚᱫ ᱪᱷᱤᱸᱰᱟᱹᱣ ᱦᱚᱪᱚᱭᱟ ᱱᱟᱦᱟᱜ᱾ ᱱᱚᱜᱼᱚᱭ ᱱᱚᱝᱠᱟ ᱵᱚᱱ ᱧᱮᱞ ᱫᱟᱲᱮᱭᱟᱜ ᱠᱟᱱ ᱜᱮᱭᱟ, ᱤᱧᱟᱹᱜ ᱯᱟᱹᱪᱷᱞᱟᱹ ᱥᱮᱫ ᱨᱮ ᱵᱟᱹᱫᱽ ᱠᱚ ᱯᱩᱨᱟᱹ ᱢᱟᱱᱮ ᱫᱟᱜ ᱠᱚ ᱢᱮᱱᱟᱜ ᱜᱮᱭᱟ᱾ ᱱᱚᱜᱼᱚᱭ ᱛᱚᱨᱟ ᱧᱮᱞᱚᱜ ᱠᱟᱱᱟ᱾ ᱱᱚᱜᱼᱚᱭ ᱛᱟᱵᱚᱱ ᱱᱚᱣᱟ ᱵᱟᱹᱫᱽ ᱠᱟᱱᱟ, ᱱᱚᱣᱟ ᱵᱟᱹᱫᱽ ᱨᱮ ᱯᱩᱨᱟᱹ ᱫᱟᱜ ᱠᱚ ᱢᱮᱱᱟᱜ ᱜᱮᱭᱟ, ᱡᱟᱣᱨᱟ ᱧᱚᱜ ᱟᱠᱟᱱᱟ᱾ ᱟᱨ ᱱᱚᱰᱮ ᱞᱚᱥᱚᱫ ᱦᱚᱸ ᱱᱟᱦᱟᱜ ᱵᱮᱥ ᱫᱷᱟᱨᱟ ᱜᱮ ᱜᱟᱱᱚᱜᱼᱟ ᱜᱟᱱ ᱫᱚ᱾ ᱱᱚᱣᱟ ᱵᱟᱹᱫᱽ ᱨᱮ ᱱᱟᱦᱟᱜ ᱵᱚᱱ ᱞᱚᱥᱚᱫ ᱧᱚᱜ ᱦᱚᱪᱚᱭᱟ᱾ ᱟᱨ ᱦᱟᱸᱜ ᱛᱟᱵᱚᱱ ᱢᱟᱲᱟᱝ ᱥᱮᱫ ᱤᱧ ᱥᱮᱱᱚᱜ ᱠᱟᱱᱟ, ᱚᱱᱛᱮ ᱛᱚᱲᱟ ᱱᱟᱦᱟᱜ ᱡᱟᱦᱟᱸ ᱨᱚᱦᱚᱭ ᱟᱠᱟᱱᱟ, ᱚᱱᱟ ᱛᱚᱲᱟ ᱠᱚ ᱱᱟᱦᱟᱜ ᱵᱚᱱ ᱧᱮᱞ ᱧᱚᱜᱟ᱾ ᱱᱚᱜᱼᱚᱭ ᱱᱚᱣᱟ ᱵᱟᱹᱫᱽ ᱨᱮ ᱛᱟᱵᱚᱱ ᱵᱚᱱ ᱛᱚᱲᱟ ᱟᱠᱟᱜᱼᱟ᱾ ᱱᱚᱜᱼᱚ ᱱᱚᱣᱟ ᱵᱟᱹᱫᱽ ᱨᱮ ᱱᱟᱦᱟᱜ ᱞᱮ ᱛᱚᱲᱟ ᱧᱚᱜ ᱟᱠᱟᱫ ᱛᱟᱵᱚᱱ᱾ ᱚᱱᱮ ᱛᱚᱨᱟ ᱯᱟᱹᱪᱷᱞᱟᱹ ᱥᱮᱫ ᱨᱮ ᱡᱟᱦᱟᱸ ᱧᱮᱞᱚᱜ ᱠᱟᱱᱟ, ᱚᱱᱮ ᱚᱱᱟ ᱠᱚᱫᱚ ᱱᱟᱦᱟᱜ ᱛᱚᱲᱟ ᱠᱚ ᱠᱟᱱᱟ᱾ ᱟᱨ ᱱᱟᱦᱟᱜ ᱥᱩᱨ ᱥᱮᱱ ᱧᱚᱜ ᱠᱟᱛᱮᱧ ᱫᱮᱠᱷᱟᱣ ᱟᱵᱚᱱ ᱠᱟᱱᱟ ᱱᱟᱦᱟᱜ᱾ ᱟᱨ ᱫᱟᱜ ᱢᱟ ᱱᱟᱦᱟᱜ ᱡᱟᱣᱨᱟ ᱟᱠᱟᱱ ᱜᱮᱭᱟ ᱱᱚᱣᱟ ᱨᱮᱦᱚᱸ, ᱱᱚᱛᱮ ᱫᱚ ᱱᱟᱦᱟᱜ ᱞᱟᱛᱟᱨ ᱯᱟᱥᱴᱟ ᱠᱟᱱᱟ᱾ ᱟᱨ ᱦᱟᱱᱛᱮ ᱡᱟᱦᱟᱸ ᱧᱮᱞᱚᱜ ᱠᱟᱱᱟ, ᱦᱟᱱᱛᱮ ᱫᱷᱟᱨᱟ ᱱᱟᱦᱟᱜ, ᱚᱱᱟ ᱫᱚ ᱪᱮᱛᱟᱱ ᱯᱟᱥᱴᱟ ᱠᱟᱱᱟ ᱱᱟᱦᱟᱜ᱾ ᱪᱮᱛᱟᱱ ᱯᱟᱥᱴᱟ ᱥᱮᱫ ᱱᱟᱦᱟᱜ ᱫᱟᱬᱟ ᱠᱟᱛᱮᱧ ᱧᱮᱞ ᱧᱚᱜᱟ ᱛᱟᱵᱚᱱ ᱛᱤᱱᱟᱹᱜ ᱫᱟᱜ ᱡᱟᱣᱨᱟ ᱟᱠᱟᱱᱟ᱾ ᱟᱨ ᱞᱟᱛᱟᱨ ᱯᱟᱥᱴᱟ ᱨᱮᱢᱟ ᱫᱟᱜ ᱢᱟ ᱱᱟᱦᱟᱜ ᱢᱮᱱᱟᱜ ᱜᱮ, ᱱᱚᱜᱼᱚᱭ ᱧᱮᱞᱚᱜ ᱠᱟᱱ ᱜᱮᱭᱟ᱾ ᱪᱚ ᱛᱚᱵᱮ ᱚᱱᱛᱮ ᱪᱮᱛᱟᱱ ᱯᱟᱥᱴᱟ ᱥᱮᱫ ᱵᱚᱱ ᱫᱟᱬᱟ ᱟᱹᱜᱩ ᱧᱚᱜ ᱞᱮᱜᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱟᱞᱮᱭᱟᱜ ᱡᱟᱦᱟᱸ ᱵᱟᱹᱫᱽ ᱢᱮᱱᱟᱜᱼᱟ, ᱚᱱᱟ ᱞᱟᱛᱟᱨ ᱵᱟᱹᱫᱽ ᱫᱚ ᱱᱟᱦᱟᱜ ᱠᱚ ᱛᱮᱦᱮᱧ ᱜᱮ ᱱᱟᱦᱟᱜ ᱠᱚ ᱞᱚᱥᱚᱫ ᱟᱠᱟᱜᱼᱟ᱾ ᱚᱱᱮ ᱛᱚᱨᱟ ᱦᱟᱱᱛᱮ ᱨᱮ ᱧᱮᱞᱚᱜ ᱠᱟᱱᱟ ᱞᱚᱥᱚᱫᱟᱜ ᱠᱚ ᱛᱟᱠᱚ᱾ ᱟᱨ ᱛᱮᱦᱮᱧ ᱜᱮ ᱱᱟᱦᱟᱜ ᱠᱚ ᱞᱚᱥᱚᱫ ᱟᱠᱟᱜᱼᱟ, ᱫᱟᱜ ᱠᱚ ᱯᱩᱨᱟᱹ ᱢᱟᱱᱮ ᱞᱚᱥᱚᱫ ᱜᱮ ᱧᱮᱞᱚᱜ ᱠᱟᱱᱟ᱾ ᱱᱚᱜᱼᱚᱭ ᱪᱤᱱᱦᱟᱹᱜ ᱠᱟᱱ ᱜᱮᱭᱟ, ᱧᱮᱞᱛᱮ ᱴᱷᱤᱠᱟᱹᱜ ᱠᱟᱱᱟ᱾ ᱟᱞᱮ ᱜᱮ ᱱᱟᱦᱟᱜ ᱞᱮ ᱯᱟᱹᱪᱷᱞᱟᱹ ᱟᱠᱟᱱᱟ, ᱛᱟᱭᱱᱚᱢ ᱧᱚᱜ ᱟᱠᱟᱱᱟᱞᱮ ᱛᱟᱵᱚᱱ ᱱᱤᱭᱟᱹ ᱫᱷᱟᱣ ᱫᱚ᱾ ᱟᱨ ᱢᱟᱲᱟᱝ ᱥᱮᱨᱢᱟ ᱫᱚ ᱟᱞᱮ ᱫᱚ ᱱᱟᱦᱟᱜ ᱚᱱᱠᱟ ᱫᱚ ᱛᱟᱞᱟ ᱵᱟᱨᱟᱵᱟᱹᱨᱤ ᱨᱮᱜᱮ ᱱᱟᱦᱟᱜ ᱞᱮ ᱞᱚᱥᱚᱫ ᱦᱚᱪᱚ ᱞᱟᱜᱼᱟ ᱟᱨ ᱨᱚᱦᱚᱭ ᱦᱚᱸ ᱨᱚᱦᱚᱭ ᱞᱮᱱ ᱛᱟᱦᱮᱱ ᱜᱮ᱾ ᱱᱤᱭᱟᱹ ᱫᱷᱟᱣ ᱜᱮ ᱱᱟᱦᱟᱜ ᱫᱟᱜ ᱠᱚ ᱚᱵᱷᱟᱵᱽ ᱠᱷᱟᱹᱛᱤᱨ ᱛᱮ ᱟᱞᱮ ᱫᱚ ᱱᱟᱦᱟᱜ ᱞᱮ ᱛᱟᱭᱱᱚᱢ ᱧᱚᱜ ᱟᱠᱟᱱᱟ, ᱪᱮᱠᱟᱛᱮ ᱟᱵᱚ ᱢᱟ ᱱᱟᱦᱟᱜ ᱜᱟᱹᱰᱤ ᱵᱷᱚᱨᱥᱟ ᱫᱷᱟᱨᱟ ᱜᱮ, ᱚᱱᱠᱟ ᱛᱟᱵᱚᱱ ᱞᱚᱥᱚᱫᱟᱜ ᱠᱚ ᱵᱟᱹᱱᱩᱜ ᱫᱷᱟᱨᱟ, ᱰᱟᱹᱝᱨᱤ ᱠᱚ ᱵᱟᱹᱱᱩᱜ ᱫᱷᱟᱨᱟ ᱠᱚᱣᱟ ᱛᱟᱵᱚᱱ᱾ ᱱᱚᱣᱟ ᱫᱚ ᱱᱟᱦᱟᱜ ᱛᱟᱵᱚᱱ ᱟᱞᱮᱭᱟᱜ ᱵᱟᱹᱫᱽ ᱡᱟᱦᱟᱸ ᱢᱮᱱᱟᱜᱼᱟ, ᱚᱱᱟ ᱵᱟᱹᱫᱽ ᱠᱷᱚᱱ ᱞᱟᱛᱟᱨ ᱯᱟᱥᱴᱟ ᱵᱟᱹᱫᱽ ᱠᱟᱱᱟ᱾ ᱱᱚᱣᱟ ᱫᱚ ᱱᱟᱦᱟᱜ ᱱᱚᱜᱼᱚᱭ ᱠᱚ ᱞᱚᱥᱚᱫ ᱟᱠᱟᱫ ᱛᱟᱵᱚᱱ ᱛᱮᱦᱮᱧ ᱜᱮ᱾ ᱟᱨ ᱦᱟᱱᱛᱮ ᱨᱮ ᱢᱮᱱᱟᱜ ᱛᱟᱠᱚ ᱞᱚᱥᱚᱫ ᱨᱮᱱᱟᱜ ᱥᱟᱢᱟᱱ ᱠᱚ, ᱚᱱᱮ ᱛᱚᱨᱟ ᱧᱮᱞᱚᱜ ᱠᱟᱱᱟ᱾ ᱟᱨ ᱟᱞᱮᱭᱟᱜ ᱵᱟᱹᱫᱽ ᱫᱚ ᱱᱟᱦᱟᱜ ᱛᱟᱵᱚᱱ ᱱᱚᱜᱼᱚᱭ ᱱᱚᱣᱟ ᱠᱟᱱᱟ᱾ ᱯᱩᱨᱟᱹ ᱫᱟᱜ ᱞᱟᱛᱟᱨ ᱯᱟᱥᱴᱟ ᱠᱟᱱᱟ, ᱞᱟᱛᱟᱨ ᱯᱟᱥᱴᱟ ᱨᱮ ᱫᱟᱜ ᱯᱩᱨᱟᱹ ᱡᱟᱣᱨᱟ ᱟᱠᱟᱱᱟ᱾ ᱟᱨ ᱚᱱᱮ ᱡᱟᱦᱟᱸ ᱢᱟᱲᱟᱝ ᱥᱮᱫ ᱨᱮ ᱧᱮᱞᱚᱜ ᱠᱟᱱᱟ, ᱚᱱᱟ ᱫᱚ ᱱᱟᱦᱟᱜ ᱛᱚᱲᱟ ᱠᱟᱱᱟ᱾ ᱟᱨ ᱱᱚᱛᱮ ᱵᱚᱞᱚ ᱧᱚᱜ ᱠᱟᱛᱮ ᱛᱟᱵᱚᱱ ᱤᱧ ᱫᱮᱠᱷᱟᱣ ᱟᱵᱚᱱ ᱠᱟᱱᱟ ᱱᱟᱦᱟᱜ᱾ ᱱᱚᱣᱟ ᱫᱚ ᱱᱟᱦᱟᱜ ᱛᱟᱵᱚᱱ ᱟᱞᱮᱭᱟᱜ ᱛᱚᱲᱟ ᱠᱟᱱᱟ᱾ ᱱᱤᱱᱟᱹᱜ ᱥᱮᱬᱟ ᱫᱷᱟᱨᱟ ᱜᱮ ᱛᱚᱲᱟ ᱵᱟᱲᱟ ᱦᱩᱭ ᱟᱠᱟᱱᱟ᱾ ᱮᱱᱛᱮ ᱡᱟᱦᱟᱸ ᱢᱟᱲᱟᱝ ᱥᱮᱫ ᱧᱮᱞᱚᱜ ᱠᱟᱱᱟ, ᱮᱱᱮ ᱮᱸᱰᱮ ᱫᱷᱟᱹᱨᱤᱡ, ᱟᱨ ᱱᱤᱛᱚᱜ ᱫᱚ ᱱᱟᱦᱟᱜ ᱱᱤᱱᱟᱹᱜ ᱫᱷᱟᱹᱨᱤᱡ ᱜᱮ ᱛᱚᱲᱟ ᱟᱠᱟᱱᱟ᱾ ᱱᱤᱭᱟᱹ ᱵᱟᱹᱫᱽ ᱡᱚᱠᱷᱟ ᱫᱷᱟᱨᱟ ᱜᱮ ᱱᱟᱦᱟᱜ ᱛᱚᱲᱟ ᱦᱩᱭ ᱟᱠᱟᱱᱟ᱾ ᱱᱤᱭᱟᱹ ᱵᱟᱹᱫᱽ ᱟᱨ ᱵᱟᱨᱭᱟ ᱵᱟᱹᱫᱽ ᱱᱟᱦᱟᱜ ᱢᱮᱱᱟᱜᱼᱟ᱾ ᱱᱤᱭᱟᱹ ᱛᱚᱲᱟ ᱛᱮᱜᱮ ᱱᱟᱦᱟᱜ ᱢᱟᱱᱮ ᱴᱳᱴᱟᱞ ᱯᱮᱭᱟ ᱵᱟᱹᱫᱽ ᱫᱚ ᱱᱟᱦᱟᱜ ᱦᱩᱭ ᱜᱚᱫᱚᱜᱼᱟ ᱱᱤᱭᱟᱹ ᱯᱟᱥᱴᱟ ᱨᱮᱱᱟᱜ ᱫᱚ᱾ ᱛᱚᱲᱟ ᱦᱚᱸ ᱛᱟᱵᱚᱱ ᱟᱹᱰᱤ ᱟᱹᱰᱤ ᱫᱚ ᱵᱟᱭ ᱥᱮᱬᱟ ᱟᱠᱟᱱᱟ, ᱦᱩᱰᱤᱧ ᱦᱩᱰᱤᱧ ᱫᱷᱟᱨᱟ ᱜᱮᱭᱟ᱾ ᱱᱮ ᱱᱤᱱᱟᱹᱜ ᱥᱮᱬᱟ᱾ ᱱᱚᱜᱼᱚ ᱱᱚᱣᱟ ᱫᱚ ᱱᱟᱦᱟᱜ ᱫᱟᱜ ᱠᱟᱱᱟ, ᱫᱟᱜ ᱠᱚ ᱱᱮ ᱱᱤᱱᱟᱹᱜ ᱥᱮᱬᱟ ᱥᱮᱬᱟ ᱟᱠᱟᱱᱟ ᱠᱚ᱾ ᱟᱹᱰᱤ ᱥᱮᱬᱟ ᱫᱚ ᱵᱟᱠᱚ ᱥᱮᱬᱟ ᱟᱠᱟᱱᱟ, ᱛᱚ ᱞᱚᱥᱚᱫ ᱫᱚ ᱱᱟᱦᱟᱜ ᱚᱱᱠᱟ ᱫᱚ ᱜᱟᱱᱚᱜ ᱜᱮᱭᱟ ᱱᱚᱣᱟ ᱯᱟᱥᱴᱟ ᱫᱟᱜ ᱦᱤᱥᱟᱹᱵ ᱛᱮᱫᱚ᱾ ᱟᱨ ᱦᱟᱱᱟ ᱪᱮᱛᱟᱱ ᱯᱟᱥᱴᱟ ᱱᱟᱦᱟᱜ ᱧᱮᱞ ᱦᱩᱭᱩᱜ ᱠᱟᱱᱟ ᱛᱟᱵᱚᱱ, ᱚᱱᱛᱮ ᱨᱮ ᱫᱟᱜ ᱡᱟᱣᱨᱟ ᱧᱚᱜ ᱟᱠᱟᱱᱟ ᱪᱮ ᱵᱟᱝᱟ, ᱵᱟᱠᱷᱟᱱ ᱛᱮᱦᱮᱧ ᱱᱟᱦᱟᱜ ᱞᱚᱥᱚᱫ ᱪᱷᱤᱸᱰᱟᱹᱣ ᱦᱩᱭᱩᱜᱼᱟ᱾ ᱜᱟᱹᱰᱤ ᱵᱟᱞᱟ ᱠᱚᱦᱚᱸ ᱯᱷᱳᱱ ᱦᱩᱭ ᱟᱠᱟᱱᱟ᱾ ᱱᱚᱜᱼᱚᱭ ᱛᱟᱵᱚᱱ ᱱᱚᱣᱟ ᱢᱩᱪᱟᱹᱫ ᱥᱮᱫ ᱦᱮᱡ ᱦᱩᱭᱮᱱᱟ, ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟᱧ, ᱫᱮᱠᱷᱟᱣ ᱟᱯᱮ ᱠᱟᱱᱟ ᱱᱟᱦᱟᱜ᱾ ᱦᱮᱸ, ᱱᱤᱝᱠᱟᱹ ᱫᱷᱟᱨᱟ ᱫᱟᱜ ᱠᱚ ᱡᱟᱣᱨᱟ ᱵᱟᱲᱟ ᱧᱚᱜ ᱟᱠᱟᱱᱟ᱾ ᱠᱚᱢ ᱠᱚᱢ ᱫᱷᱟᱨᱟ ᱜᱮ ᱱᱟᱦᱟᱜ ᱪᱮᱛᱟᱱ ᱯᱟᱥᱴᱟ ᱫᱚ ᱡᱟᱣᱨᱟ ᱟᱠᱟᱱᱟ᱾ ᱦᱮᱸ, ᱱᱤᱝᱠᱟᱹ ᱫᱟᱜ ᱠᱚ ᱡᱟᱣᱨᱟ ᱟᱠᱟᱱᱟ᱾ ᱱᱤᱭᱟᱹ ᱛᱮᱜᱮ ᱱᱟᱦᱟᱜ ᱞᱚᱥᱚᱫ ᱫᱚ ᱱᱟᱦᱟᱜ, ᱱᱤᱭᱟᱹ ᱫᱟᱜ ᱛᱮᱜᱮ ᱱᱟᱦᱟᱜ ᱞᱚᱥᱚᱫ ᱫᱚ ᱞᱚᱥᱚᱫ ᱦᱩᱭᱩᱜᱼᱟ᱾ ᱟᱨ ᱱᱚᱛᱮ ᱫᱚ ᱱᱟᱦᱟᱜ ᱟᱲᱮ ᱠᱷᱚᱱᱟᱜ ᱥᱟᱢᱟᱜ ᱵᱟᱲᱟ ᱧᱚᱜ ᱦᱩᱭ ᱟᱠᱟᱱᱟ ᱢᱤᱫ ᱥᱟᱭᱤᱰ ᱫᱚ᱾ ᱱᱚᱣᱟ ᱫᱚ ᱱᱟᱦᱟᱜ ᱟᱲᱮ ᱵᱚᱱ ᱥᱟᱢᱟᱜ ᱧᱚᱜ ᱟᱠᱟᱫᱼᱟ᱾ ᱢᱤᱫ ᱥᱟᱭᱤᱰ ᱫᱚ ᱟᱲᱮ ᱥᱟᱢᱟᱜ ᱫᱚ ᱯᱩᱨᱟᱹᱣ ᱟᱠᱟᱱᱟ, ᱟᱨ ᱢᱤᱫ ᱥᱟᱭᱤᱰ ᱱᱟᱦᱟᱜ ᱵᱟᱹᱠᱤ ᱢᱮᱱᱟᱜᱼᱟ᱾ ᱱᱟᱦᱟᱜ ᱥᱟᱭᱤᱰ ᱡᱟᱦᱟᱸ ᱧᱮᱞᱚᱜ ᱠᱟᱱᱟ ᱯᱩᱨᱟᱹ ᱜᱟᱡᱟᱲ ᱜᱮ, ᱱᱚᱣᱟ ᱥᱟᱭᱤᱰ ᱟᱲᱮ ᱫᱚ ᱱᱟᱦᱟᱜ ᱥᱟᱢᱟᱜ ᱫᱚ ᱵᱟᱹᱠᱤ ᱢᱮᱱᱟᱜᱼᱟ᱾ ᱚᱱᱟ ᱦᱚᱸ ᱱᱟᱦᱟᱜ ᱥᱟᱢᱟᱜ ᱦᱩᱭᱩᱜᱼᱟ ᱛᱮᱦᱮᱧ ᱜᱟᱯᱟ ᱵᱷᱤᱛᱟᱹᱨ ᱨᱮᱜᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱛᱟᱵᱚᱱ ᱱᱚᱣᱟ ᱢᱩᱪᱟᱹᱫ, ᱦᱟᱱᱮ ᱛᱚᱨᱟ ᱦᱟᱱᱮ ᱚᱱᱟ ᱡᱟᱦᱟᱸ ᱧᱮᱞᱚᱜ ᱠᱟᱱᱟ, ᱚᱱᱟ ᱫᱚ ᱱᱟᱦᱟᱜ ᱚᱱᱟ ᱢᱩᱪᱟᱹᱫ ᱠᱟᱱᱟ ᱛᱟᱵᱚᱱ, ᱵᱟᱹᱫᱽ ᱨᱮᱱᱟᱜ ᱢᱩᱪᱟᱹᱫ᱾ ᱟᱨ ᱱᱚᱛᱮ ᱫᱚ ᱱᱟᱦᱟᱜ ᱯᱩᱨᱟᱹ ᱰᱷᱮᱨ ᱰᱷᱮᱨ ᱫᱟᱜ ᱜᱮ ᱱᱟᱦᱟᱜ ᱡᱟᱣᱨᱟ ᱟᱠᱟᱱᱟ᱾ ᱛᱟᱞᱟᱨᱮ ᱱᱟᱥᱮᱱᱟᱜ ᱠᱚᱢ ᱫᱷᱟᱨᱟ ᱫᱟᱜ ᱛᱟᱵᱚᱱ ᱢᱮᱱᱟᱜᱼᱟ, ᱛᱟᱞᱟᱨᱮ ᱱᱟᱥᱮᱱᱟᱜ ᱠᱚᱢ ᱫᱷᱟᱨᱟ ᱢᱮᱱᱟᱜᱼᱟ᱾ ᱟᱨ ᱱᱚᱣᱟ ᱫᱷᱟᱨᱮ ᱢᱩᱪᱟᱹᱫ ᱢᱩᱪᱟᱹᱫ ᱫᱷᱟᱨᱟ ᱫᱚ ᱱᱟᱦᱟᱜ ᱯᱩᱨᱟᱹ ᱰᱷᱮᱨ ᱰᱷᱮᱨ ᱫᱷᱟᱨᱟ ᱜᱮ ᱱᱟᱦᱟᱜ ᱫᱟᱜ ᱢᱮᱱᱟᱜ ᱛᱟᱵᱚᱱ᱾ ᱞᱚᱥᱚᱫ ᱦᱩᱱᱟᱹᱝ ᱯᱩᱨᱟᱹ ᱛᱟᱡᱟ ᱜᱟᱱᱚᱜᱼᱟ ᱛᱟᱵᱚᱱ᱾ ᱴᱷᱤᱠ ᱜᱮᱭᱟ, ᱟᱨ ᱱᱟᱦᱟᱜ ᱞᱟᱛᱟᱨ ᱵᱟᱹᱫᱽ ᱛᱚ ᱛᱟᱵᱚᱱᱤᱧ ᱥᱮᱱ ᱧᱚᱜᱚᱜᱼᱟ, ᱚᱱᱛᱮ ᱦᱚᱸ ᱱᱟᱦᱟᱜ ᱵᱚᱱ ᱧᱮᱞ ᱧᱚᱜᱟ ᱞᱟᱛᱟᱨ ᱵᱟᱹᱫᱽ ᱨᱮ ᱪᱮᱫ ᱞᱮᱠᱟ ᱫᱟᱜ ᱠᱚ ᱡᱟᱣᱨᱟ ᱟᱠᱟᱱᱟ ᱪᱮ ᱵᱟᱭ ᱡᱟᱣᱨᱟ ᱟᱠᱟᱱᱟ᱾ ᱟᱨ ᱱᱤᱛᱚᱜ ᱫᱚ ᱱᱟᱦᱟᱜ ᱟᱹᱰᱤ ᱡᱳᱨᱮ ᱥᱤᱛᱩᱝ ᱮᱜᱼᱟ᱾ ᱟᱨ ᱴᱨᱟᱠᱴᱚᱨ ᱱᱟᱦᱟᱜ ᱵᱚᱱ ᱛᱟᱺᱜᱤ ᱧᱚᱜᱟ, ᱴᱨᱟᱠᱴᱚᱨ ᱛᱟᱺᱜᱤ ᱠᱟᱛᱮᱫ ᱱᱟᱦᱟᱜ ᱵᱚᱱ ᱞᱚᱥᱚᱫ ᱧᱚᱜ ᱦᱚᱪᱚᱭᱟ, ᱚᱱᱟ ᱠᱚ ᱱᱟᱦᱟᱜ ᱤᱧ ᱫᱮᱠᱷᱟᱣ ᱧᱚᱜ ᱟᱵᱚᱱ ᱠᱟᱱᱟ ᱛᱟᱵᱚᱱ᱾ ᱱᱚᱜᱼᱚᱭ ᱱᱚᱝᱠᱟ ᱛᱟᱵᱚᱱ ᱟᱫᱷᱟᱱ ᱠᱚᱫᱚ ᱯᱩᱲᱤᱭᱟᱹ ᱫᱷᱟᱨᱟ ᱜᱮ ᱢᱮᱱᱟᱜᱼᱟ᱾ ᱱᱚᱣᱟ ᱦᱚᱸ ᱱᱟᱦᱟᱜ ᱚᱱᱠᱟ ᱫᱚ ᱵᱟᱠᱚ ᱞᱚᱥᱚᱫ ᱵᱟᱲᱟ ᱟᱠᱟᱜᱼᱟ, ᱱᱚᱣᱟ ᱦᱚᱸ ᱯᱩᱲᱤᱭᱟᱹ ᱜᱮ ᱱᱟᱦᱟᱜ᱾ ᱟᱨ ᱱᱚᱣᱟ ᱫᱚ ᱱᱟᱦᱟᱜ ᱠᱚ ᱮᱨ ᱧᱚᱜ ᱟᱠᱟᱫ ᱛᱟᱵᱚᱱ᱾ ᱱᱚᱣᱟ ᱵᱟᱹᱫᱽ ᱨᱮ ᱱᱟᱦᱟᱜ ᱦᱩᱲᱩ ᱠᱚᱠᱚ ᱮᱨ ᱟᱠᱟᱜᱼᱟ᱾ ᱟᱫᱚ ᱟᱞᱮ ᱥᱩᱨ ᱵᱟᱹᱫᱽ ᱠᱟᱱᱟ᱾ ᱟᱨ ᱢᱟᱲᱟᱝ ᱥᱮᱱ ᱦᱟᱸᱜ ᱛᱟᱵᱚᱱᱤᱧ ᱥᱮᱱᱚᱜ ᱠᱟᱱᱟ, ᱚᱱᱛᱮᱧ ᱧᱮᱞ ᱧᱚᱜᱟ ᱪᱮᱫ ᱞᱮᱠᱟ ᱢᱮᱱᱟᱜᱼᱟ᱾ ᱱᱚᱜᱼᱚ ᱱᱟ ᱦᱩᱰᱤᱧ ᱴᱩᱠᱨᱟᱹ ᱢᱮᱱᱟᱜᱼᱟ ᱱᱚᱣᱟ ᱵᱟᱹᱫᱽ ᱨᱮ ᱱᱟᱦᱟᱜ, ᱚᱱᱠᱟ ᱫᱚ ᱮᱨ ᱦᱚᱸ ᱵᱟᱠᱚ ᱮᱨ ᱟᱠᱟᱫᱼᱟ, ᱪᱮᱫ ᱞᱚᱥᱚᱫ ᱦᱚᱸ ᱵᱟᱠᱚ ᱞᱚᱥᱚᱫ ᱵᱟᱲᱟ ᱟᱠᱟᱫᱼᱟ᱾ ᱱᱚᱜᱼᱚ ᱱᱟ ᱡᱟᱦᱟᱸ ᱥᱟᱢᱱᱟ ᱨᱮ ᱛᱟᱵᱚᱱ ᱢᱮᱱᱟᱜᱼᱟ, ᱱᱚᱣᱟ ᱫᱚ ᱱᱟᱦᱟᱜ ᱠᱚ ᱮᱨ ᱟᱠᱟᱫᱼᱟ᱾ ᱱᱚᱣᱟ ᱵᱟᱹᱫᱽ ᱨᱮᱫᱚ ᱠᱚ ᱮᱨ ᱟᱠᱟᱫ ᱛᱟᱵᱚᱱ, ᱱᱚᱜᱼᱚᱭ ᱟᱹᱰᱤ ᱪᱮᱦᱨᱟ ᱥᱮᱬᱟ ᱥᱮᱬᱟ ᱜᱚᱫ ᱟᱠᱟᱱᱟ᱾ ᱱᱚᱣᱟ ᱫᱚ ᱱᱟᱦᱟᱜ ᱥᱮᱬᱟ ᱥᱮᱬᱟ ᱜᱚᱫ ᱟᱠᱟᱱᱟ, ᱮᱨ ᱟᱠᱟᱫ ᱠᱚ ᱢᱟᱲᱟᱝ ᱫᱷᱟᱨᱟ ᱨᱮᱜᱮ ᱯᱟᱞᱮᱱ᱾ ᱟᱨ ᱱᱚᱣᱟ ᱤᱧᱟᱹᱜ ᱞᱮᱸᱜᱟ ᱯᱟᱥᱴᱟ ᱨᱮ ᱛᱟᱵᱚᱱ ᱵᱚᱱ ᱧᱮᱞ ᱫᱟᱲᱮᱭᱟᱜ ᱠᱟᱱᱟ, ᱱᱚᱣᱟ ᱵᱟᱹᱫᱽ ᱨᱮᱫᱚ ᱠᱚ ᱨᱚᱦᱚᱭ ᱟᱠᱟᱫᱼᱟ᱾ ᱞᱚᱥᱚᱫ ᱟᱠᱟᱱᱟ, ᱞᱚᱥᱚᱫ ᱟᱠᱟᱫᱼᱟ ᱠᱚ, ᱞᱚᱥᱚᱫ ᱠᱟᱛᱮ ᱠᱚ ᱨᱚᱦᱚᱭ ᱟᱠᱟᱫᱼᱟ᱾ ᱱᱚᱜᱼᱚᱭ ᱦᱚᱞᱟ ᱢᱟᱦᱫᱮᱨ ᱫᱷᱟᱨᱟ ᱜᱮ ᱯᱟᱞᱮᱱ ᱠᱚ ᱨᱚᱦᱚᱭ ᱟᱠᱟᱫᱼᱟ, ᱚᱱᱟᱛᱮ ᱩᱱᱟᱹᱜ ᱢᱟᱱᱮ ᱪᱮᱨᱦᱟ ᱦᱚᱸ ᱥᱤᱫᱷᱟᱹ ᱦᱚᱸ ᱵᱟᱭ ᱛᱤᱸᱜᱩ ᱟᱠᱟᱱᱟ᱾ ᱱᱟᱥᱮ ᱱᱟᱥᱮ ᱫᱷᱟᱨᱟ ᱜᱮᱠᱚ ᱧᱮᱞᱚᱜ ᱠᱟᱱᱟ, ᱡᱤᱞᱤᱧ ᱡᱤᱞᱤᱧ ᱫᱷᱟᱨᱟ ᱠᱚ ᱨᱚᱦᱚᱭ ᱟᱠᱟᱫᱼᱟ ᱛᱚ᱾ ᱟᱨ ᱢᱤᱫᱴᱤᱡ ᱵᱟᱹᱫᱽ ᱱᱟᱦᱟᱜ ᱛᱟᱵᱚᱱᱤᱧ ᱫᱮᱠᱷᱟᱣ ᱟᱵᱚᱱ ᱠᱟᱱᱟ ᱟᱞᱮᱭᱟᱜ, ᱚᱱᱟ ᱦᱚᱸ ᱛᱟᱞᱮ ᱯᱩᱨᱟᱹ ᱯᱩᱸᱰ ᱤᱭᱟᱹ ᱜᱮᱭᱟ᱾ ᱟᱨ ᱢᱤᱫᱴᱤᱡ ᱵᱟᱹᱫᱽ ᱛᱟᱵᱚᱱᱤᱧ ᱥᱮᱴᱮᱨ ᱮᱱᱟ᱾ ᱱᱚᱜᱼᱚ ᱱᱟ ᱛᱟᱞᱮ ᱟᱨ ᱢᱤᱫᱴᱤᱡ ᱵᱟᱹᱫᱽ ᱫᱚ᱾ ᱱᱚᱣᱟ ᱨᱮᱱᱟᱜ ᱫᱟᱜ ᱠᱚᱫᱚ ᱱᱟᱦᱟᱜ ᱡᱟᱣᱨᱟ ᱟᱠᱟᱱᱟ ᱟᱨ ᱦᱟᱱᱮ ᱛᱟᱵᱚᱱ ᱢᱩᱪᱟᱹᱫ ᱥᱮᱫ ᱵᱚᱱ ᱧᱮᱞ ᱫᱟᱲᱮᱭᱟᱜ ᱠᱟᱱᱟ, ᱚᱱᱛᱮ ᱦᱚᱸ ᱱᱟᱦᱟᱜ ᱯᱟᱞᱮᱱ ᱢᱮᱱᱟᱜ ᱜᱮᱭᱟ ᱢᱮᱱᱟᱜ ᱫᱚ᱾ ᱟᱨ ᱟᱞᱮ ᱱᱟᱦᱟᱜ ᱛᱮᱦᱮᱧ ᱜᱮ ᱱᱟᱦᱟᱜ ᱞᱮ ᱞᱚᱥᱚᱫᱟᱞᱮ ᱢᱮᱱᱮᱫᱼᱟ, ᱟᱫᱚ ᱜᱟᱹᱰᱤ ᱵᱟᱞᱟ ᱜᱮ ᱱᱟᱦᱟᱜ ᱪᱮᱫ ᱞᱮᱠᱟᱭᱮᱫᱼᱟᱭ᱾ ᱡᱩᱫᱤ ᱟᱹᱜᱩᱭᱟᱭ ᱛᱮᱦᱮᱧ ᱜᱮ ᱱᱟᱦᱟᱜ, ᱮᱱᱠᱷᱟᱱ ᱛᱮᱦᱮᱧ ᱜᱮ ᱱᱟᱦᱟᱜ ᱞᱚᱥᱚᱫ ᱦᱩᱭᱩᱜᱼᱟ, ᱟᱨ ᱡᱩᱫᱤ ᱵᱟᱭ ᱟᱹᱜᱩᱭᱟ ᱮᱱᱠᱷᱟᱱ ᱱᱟᱦᱟᱜ ᱵᱟᱞᱮ ᱞᱚᱥᱚᱫ ᱫᱟᱲᱮᱭᱟᱜᱼᱟ᱾ ᱟᱨᱦᱚᱸ ᱜᱟᱯᱟ ᱢᱮᱭᱟᱝ ᱱᱟᱦᱟᱜ ᱚᱠᱟ ᱦᱤᱞᱳᱜ ᱟᱡ ᱮ ᱥᱚᱢᱚᱭᱚᱜᱼᱟ᱾ ᱱᱚᱣᱟ ᱵᱟᱹᱫᱽ ᱨᱮᱦᱚᱸ ᱛᱟᱵᱚᱱ ᱱᱟᱦᱟᱜ ᱵᱟᱠᱚ ᱞᱚᱥᱚᱫ ᱵᱟᱲᱟ ᱟᱠᱟᱜᱼᱟ᱾ ᱟᱨ ᱱᱚᱰᱮ ᱫᱚ ᱱᱟᱦᱟᱜ ᱛᱚᱲᱟ ᱜᱮᱠᱚ ᱨᱚᱦᱚᱭ ᱟᱠᱟᱜᱼᱟ, ᱟᱨ ᱛᱚᱲᱟ ᱦᱚᱸ ᱟᱫᱷᱟᱱ ᱫᱚ ᱩᱱᱩᱢ ᱪᱟᱵᱟᱜ ᱠᱟᱱᱟ᱾ ᱟᱨ ᱱᱟᱥᱮ ᱱᱟᱥᱮ ᱡᱟᱦᱟᱸ ᱡᱤᱞᱤᱧ ᱧᱚᱜ ᱟᱠᱟᱱᱟ, ᱢᱟᱱᱮ ᱩᱥᱩᱞ ᱧᱚᱜ ᱟᱠᱟᱱᱟ, ᱚᱱᱟ ᱠᱚᱜᱮ ᱱᱟᱦᱟᱜ ᱵᱟᱭ ᱩᱱᱩᱢ ᱟᱠᱟᱱᱟ, ᱵᱟᱠᱷᱟᱱ ᱟᱫᱷᱟᱱ ᱛᱚᱲᱟ ᱠᱚᱫᱚ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱩᱱᱩᱢ ᱤᱫᱤᱜ ᱠᱟᱱᱟ ᱛᱟᱵᱚᱱ᱾ ᱢᱟᱱᱮ ᱩᱱᱟᱹᱜ ᱵᱟᱭ ᱦᱟᱨᱟ ᱴᱷᱤᱠ ᱟᱠᱟᱱᱟ, ᱡᱟᱹᱥᱛᱤ ᱡᱤᱞᱤᱧ ᱡᱤᱞᱤᱧ ᱵᱟᱭ ᱦᱟᱨᱟ ᱴᱷᱤᱠ ᱟᱠᱟᱱᱟ, ᱠᱷᱟᱴᱚ ᱠᱷᱟᱴᱚ ᱜᱮᱭᱟ, ᱯᱷᱮᱰ ᱯᱷᱮᱰ ᱫᱷᱟᱨᱟ ᱜᱮᱭᱟ᱾ ᱚᱱᱟᱛᱮ ᱟᱫᱷᱟᱱ ᱠᱚᱫᱚ ᱛᱚᱲᱟ ᱠᱚᱦᱚᱸ ᱱᱟᱦᱟᱜ ᱩᱱᱩᱢ ᱮᱱᱟ᱾ ᱟᱫᱷᱟᱱ ᱛᱚᱲᱟ ᱠᱚᱫᱚ ᱩᱱᱩᱢ ᱟᱠᱟᱱᱟ ᱟᱨ ᱟᱫᱷᱟᱱ ᱠᱚᱫᱚ ᱱᱟᱦᱟᱜ ᱩᱥᱩᱞ ᱫᱷᱟᱨᱟ ᱦᱤᱥᱟᱹᱵ ᱛᱮ ᱵᱟᱭ ᱩᱱᱩᱢ ᱫᱟᱲᱮᱭᱟᱫᱼᱟ᱾ ᱱᱚᱣᱟ ᱵᱟᱹᱫᱽ ᱱᱟᱦᱟᱜ ᱛᱟᱵᱚᱱ ᱠᱚ ᱨᱚᱦᱚᱭ ᱟᱠᱟᱜᱼᱟ᱾ ᱡᱟᱸᱜᱟ ᱪᱤᱱᱦᱟᱹ ᱠᱚ ᱧᱮᱞᱚᱜ ᱠᱟᱱᱟ᱾ ᱱᱚᱣᱟ ᱫᱚ ᱱᱟᱦᱟᱜ ᱛᱮᱦᱮᱧ ᱜᱮ ᱯᱟᱞᱮᱱ ᱥᱮᱛᱟᱜ ᱫᱷᱟᱨᱟ ᱨᱮᱠᱚ ᱞᱚᱥᱚᱫ ᱟᱠᱟᱫ ᱛᱮᱠᱚ ᱨᱚᱦᱚᱭ ᱟᱠᱟᱜᱼᱟ᱾ ᱱᱚᱣᱟ ᱫᱚ ᱱᱟᱦᱟᱜ ᱟᱞᱮᱭᱟᱜ ᱪᱮᱫ ᱵᱟᱹᱫᱽ ᱠᱷᱚᱱ ᱪᱮᱛᱟᱱ ᱯᱟᱥᱴᱟ ᱵᱟᱹᱫᱽ ᱠᱟᱱᱟ᱾ ᱱᱚᱣᱟ ᱵᱟᱹᱫᱽ ᱨᱮᱦᱚᱸ ᱚᱱᱠᱟ ᱫᱚ ᱫᱟᱜ ᱜᱮ ᱱᱟᱦᱟᱜ ᱡᱟᱣᱨᱟ ᱟᱠᱟᱱᱟ, ᱵᱟᱠᱚ ᱞᱚᱥᱚᱫ ᱵᱟᱲᱟ ᱟᱠᱟᱫ᱾ ᱞᱚᱥᱚᱫ ᱱᱟᱦᱟᱜ ᱦᱟᱱᱟ ᱛᱟᱞᱟ ᱥᱮᱫ ᱨᱮᱠᱚ ᱛᱚᱲᱟ ᱧᱚᱜ ᱟᱠᱟᱫᱼᱟ᱾ ᱱᱮᱛᱟᱨ ᱧᱮᱞᱚᱜ ᱠᱟᱱᱟ ᱛᱟᱵᱚᱱ, ᱡᱟᱦᱟᱸ ᱦᱟᱹᱨᱭᱟᱹᱲ ᱜᱮ ᱧᱮᱞᱚᱜ ᱠᱟᱱᱟ, ᱚᱱᱟ ᱫᱚ ᱱᱟᱦᱟᱜ ᱠᱚ ᱛᱚᱲᱟ ᱧᱚᱜ ᱟᱠᱟᱫ ᱛᱟᱵᱚᱱ᱾ ᱱᱩᱠᱩ ᱦᱚᱸ ᱱᱟᱦᱟᱜ ᱟᱹᱣᱨᱤ ᱠᱚ ᱞᱚᱥᱚᱫᱟ᱾ ᱟᱨ ᱱᱚᱰᱮ ᱡᱟᱦᱟᱸᱧ ᱫᱮᱠᱷᱟᱣ ᱟᱵᱚᱱ ᱠᱟᱱᱟ ᱤᱧᱟᱹᱜ ᱡᱚᱡᱚᱢ ᱯᱟᱥᱴᱟ ᱨᱮ, ᱚᱱᱟ ᱵᱟᱹᱫᱽ ᱨᱮᱫᱚ ᱠᱚ ᱨᱚᱦᱚᱭ ᱟᱠᱟᱫᱼᱟ᱾ ᱦᱚᱞᱟ ᱢᱟᱦᱫᱮᱨ ᱫᱷᱟᱨᱟ ᱜᱮ ᱯᱟᱞᱮᱱ ᱠᱚ ᱨᱚᱦᱚᱭ ᱟᱠᱟᱫᱼᱟ, ᱚᱱᱟᱛᱮ ᱦᱩᱲᱩ ᱠᱚᱦᱚᱸ ᱵᱟᱭ ᱥᱚᱡᱷᱮ ᱟᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱢᱤᱫᱴᱤᱡ ᱛᱟᱞᱮ ᱵᱟᱹᱫᱽ ᱢᱮᱱᱟᱜᱼᱟ, ᱡᱟᱦᱟᱸ ᱪᱮ ᱡᱚᱛᱚ ᱠᱷᱚᱱ ᱞᱟᱛᱟᱨ ᱨᱮ, ᱚᱱᱟ ᱱᱟᱦᱟᱜ ᱱᱚᱜᱼᱚᱭ ᱫᱮᱠᱷᱟᱣ ᱟᱵᱚᱱ ᱠᱟᱱᱟ, ᱥᱮᱴᱮᱨ ᱩᱛᱟᱹᱨ ᱮᱱᱟᱹᱧ᱾ ᱚᱱᱟ ᱵᱟᱹᱫᱽ, ᱱᱚᱜᱼᱚᱭ ᱱᱚᱣᱟ ᱵᱟᱹᱫᱽ ᱫᱚ ᱱᱟᱦᱟᱜ ᱛᱟᱞᱮ ᱞᱟᱛᱟᱨ ᱵᱟᱹᱫᱽ ᱠᱟᱱᱟ ᱛᱟᱵᱚᱱ᱾ ᱟᱨ ᱱᱚᱰᱮ ᱦᱚᱸ ᱫᱟᱜ ᱠᱚᱫᱚ ᱱᱟᱦᱟᱜ ᱚᱱᱠᱟ ᱫᱚ ᱴᱷᱤᱠ ᱴᱷᱟᱠ ᱜᱮ ᱢᱮᱱᱟᱜᱼᱟ᱾ ᱟᱨ ᱦᱟᱱᱛᱮ ᱢᱟ ᱱᱟᱦᱟᱜ ᱞᱟᱛᱟᱨ ᱯᱟᱥᱴᱟ ᱠᱟᱱᱟ, ᱦᱟᱱᱛᱮ ᱢᱟ ᱟᱨᱦᱚᱸ ᱛᱟᱹᱦᱩᱸ ᱜᱮ ᱫᱟᱜ ᱢᱟ ᱛᱟᱦᱮᱸ ᱠᱚᱜ ᱜᱮᱭᱟ᱾ ᱪᱤᱠᱟᱹᱛᱮ ᱱᱚᱛᱮ ᱱᱚᱣᱟ ᱯᱟᱥᱴᱟ ᱨᱮ ᱫᱟᱜ ᱢᱮᱱᱟᱜᱼᱟ, ᱢᱟᱱᱮ ᱦᱟᱱᱟ ᱯᱟᱥᱴᱟ ᱨᱮᱦᱚᱸ ᱛᱟᱦᱮᱸ ᱠᱚᱜ ᱜᱮᱭᱟ᱾ ᱱᱚᱜᱼᱚ ᱱᱚᱝᱠᱟ ᱛᱟᱵᱚᱱ ᱢᱮᱱᱟᱜᱼᱟ ᱵᱟᱹᱫᱽ᱾ ᱴᱨᱟᱠᱴᱚᱨ ᱵᱟᱞᱟ ᱜᱮ ᱱᱟᱦᱟᱜ ᱛᱟᱵᱚᱱ ᱛᱟᱺᱜᱤ ᱧᱚᱜ ᱦᱩᱭᱩᱜ ᱠᱟᱱᱟ, ᱟᱨ ᱴᱨᱟᱠᱴᱚᱨ ᱵᱟᱞᱟ ᱛᱤᱱ ᱨᱮ ᱦᱤᱡᱩᱜ ᱠᱟᱱᱟ ᱥᱮ ᱵᱟᱭ ᱦᱤᱡᱩᱜ ᱠᱟᱱᱟ, ᱵᱟᱠᱷᱟᱱ ᱟᱨ ᱢᱤᱫ ᱫᱤᱱ ᱱᱟᱦᱟᱜ ᱞᱚᱥᱚᱫ ᱦᱩᱭᱩᱜᱼᱟ, ᱛᱮᱦᱮᱧ ᱫᱚ ᱠᱮᱱᱥᱮᱞ ᱦᱩᱭᱩᱜᱼᱟ᱾ ᱟᱨ ᱛᱤᱱᱟᱹᱜ ᱡᱤᱞᱤᱧ ᱵᱚᱱ ᱠᱚᱭᱚᱜᱟ, ᱩᱱᱟᱹᱜ ᱡᱤᱞᱤᱧ ᱜᱮ ᱱᱟᱦᱟᱜ ᱚᱱᱠᱟ ᱫᱚ ᱵᱟᱹᱫᱽ ᱨᱮ ᱫᱟᱜ ᱯᱮᱨᱮᱡ ᱜᱮᱵᱚᱱ ᱧᱟᱢᱟ᱾ ᱟᱨ ᱧᱮᱞ ᱛᱮᱦᱚᱸ ᱟᱹᱰᱤ ᱨᱟᱹᱥᱠᱟᱹ ᱵᱩᱡᱷᱟᱹᱜ ᱠᱟᱱᱟ, ᱪᱤᱠᱟᱹᱛᱮ ᱪᱟᱥᱵᱟᱥ ᱱᱤᱭᱟᱹ ᱥᱮᱨᱢᱟ ᱛᱟᱭᱚᱢ ᱟᱠᱟᱱ ᱨᱮᱦᱚᱸ ᱱᱟᱦᱟᱜ ᱵᱟᱹᱭ ᱵᱟᱹᱭ ᱛᱮᱵᱚᱱ ᱮᱦᱚᱵ ᱡᱟᱣᱨᱟᱭᱮᱫᱼᱟ᱾ ᱱᱤᱛᱚᱜ ᱨᱮᱦᱚᱸ ᱛᱟᱭᱚᱢ ᱛᱟᱭᱚᱢ ᱫᱷᱟᱨᱟ ᱛᱮ ᱨᱮᱦᱚᱸ ᱪᱮᱨᱦᱟ ᱵᱩᱡᱷᱟᱹᱜ ᱠᱟᱱᱟ᱾ ᱱᱚᱛᱮ ᱛᱟᱵᱚᱱ ᱦᱚᱭ ᱦᱚᱸᱭ ᱦᱚᱭᱮᱜᱼᱟ ᱟᱨ ᱱᱟᱥᱮ ᱱᱟᱥᱮ ᱥᱤᱛᱩᱝ ᱦᱚᱸᱭ ᱥᱤᱛᱩᱝ ᱟᱠᱟᱫᱼᱟ᱾ ᱚᱱᱟ ᱧᱮᱞ ᱠᱚᱛᱮ ᱯᱩᱨᱟᱹ ᱨᱟᱹᱥᱠᱟᱹ ᱵᱩᱡᱷᱟᱹᱜ ᱠᱟᱱᱟ᱾ ᱱᱚᱰᱮ ᱟᱹᱰᱤ ᱪᱮᱨᱦᱟ ᱵᱩᱡᱷᱟᱹᱜ ᱠᱟᱱᱟ ᱦᱚᱭ ᱠᱚᱭ ᱦᱚᱭᱮᱫ ᱛᱮ᱾ ᱱᱚᱜᱼᱚᱭ ᱱᱚᱝᱠᱟ ᱵᱟᱹᱫᱽ ᱫᱟᱬᱟᱱ ᱠᱚᱢᱟ ᱱᱟᱦᱟᱜ ᱛᱟᱵᱚᱱ ᱦᱩᱭ ᱡᱟᱣᱨᱟᱭᱮᱱᱟ᱾ ᱫᱟᱬᱟ ᱵᱟᱲᱟ ᱧᱚᱜ ᱜᱚᱫ ᱠᱮᱜ ᱟᱹᱧ ᱛᱟᱵᱚᱱ ᱟᱨ ᱟᱯᱮ ᱠᱚᱧ ᱫᱮᱠᱷᱟᱣ ᱵᱟᱲᱟ ᱧᱚᱜ ᱟᱫ ᱯᱮᱭᱟ᱾ ᱪᱮᱛᱟᱱ ᱵᱟᱹᱫᱽ ᱨᱮ ᱢᱟ ᱦᱟᱸᱜ ᱛᱚᱲᱟ ᱵᱟᱲᱟ ᱧᱚᱜ ᱦᱩᱭ ᱟᱠᱟᱱᱟ ᱟᱨ ᱛᱟᱞᱟ ᱵᱟᱹᱫᱽ ᱨᱮ ᱱᱟᱦᱟᱜ ᱢᱟ ᱪᱮᱫ ᱦᱚᱸ ᱵᱟᱝᱜᱮ ᱟᱨ ᱞᱟᱛᱟᱨ ᱵᱟᱹᱫᱽ ᱨᱮᱦᱚᱸ ᱪᱮᱫ ᱦᱚᱸ ᱱᱟᱦᱟᱜ ᱵᱟᱝᱜᱮ᱾ ᱟᱨ ᱪᱮᱛᱟᱱ ᱵᱟᱹᱫᱽ ᱨᱮᱦᱚᱸ ᱱᱟᱦᱟᱜ ᱚᱱᱠᱟ ᱫᱟᱜ ᱠᱚᱫᱚ ᱱᱟᱦᱟᱜ ᱢᱮᱱᱟᱜ ᱜᱮᱭᱟ ᱟᱨ ᱛᱟᱞᱟ ᱵᱟᱹᱫᱽ ᱨᱮᱦᱚᱸ ᱢᱮᱱᱟᱜ ᱜᱮᱭᱟ ᱟᱨ ᱞᱟᱛᱟᱨ ᱵᱟᱹᱫᱽ ᱨᱮᱦᱚᱸ ᱢᱮᱱᱟᱜ ᱜᱮᱭᱟ ᱱᱟᱦᱟᱜ᱾ ᱴᱨᱟᱠᱴᱚᱨ ᱵᱟᱞᱟ ᱮᱱᱟᱝ ᱠᱷᱚᱱᱤᱧ ᱯᱷᱳᱱ ᱵᱟᱲᱟ ᱟᱫᱮᱭᱟ, ᱯᱷᱳᱱ ᱯᱷᱳᱱ ᱛᱮᱧ ᱟᱹᱲᱤᱥ ᱪᱟᱵᱟᱭᱮᱱᱟ᱾ ᱟᱨ ᱯᱷᱳᱱ ᱜᱮ ᱵᱟᱭ ᱨᱤᱥᱤᱵᱷ ᱞᱟᱜᱼᱟ᱾ ᱟᱨ ᱥᱮᱱ ᱠᱟᱛᱮᱫ ᱤᱧ ᱜᱟᱞᱢᱟᱨᱟᱣ ᱞᱮᱱ ᱛᱟᱦᱮᱸᱫ ᱮᱱᱟᱝ ᱫᱚ, ᱮᱱᱟᱝ ᱜᱟᱞᱢᱟᱨᱟᱣ ᱦᱤᱥᱟᱹᱵ ᱛᱮᱢᱟ ᱱᱟᱦᱟᱜ ᱢᱮᱱ ᱟᱠᱟᱫᱼᱟ ᱟᱹᱜᱩᱭ ᱜᱤᱭᱟᱹᱧ ᱱᱟᱦᱟᱜ, ᱟᱹᱭᱩᱵ 4, 4:30 ᱵᱟᱡᱮ ᱠᱚᱛᱮ ᱨᱮᱦᱚᱸᱧ ᱥᱮᱴᱮᱨ ᱜᱮᱭᱟ ᱱᱟᱦᱟᱜ᱾ ᱢᱮᱱᱠᱷᱟᱱ ᱱᱤᱛᱚᱜ ᱤᱧ ᱯᱷᱳᱱ ᱟᱭ ᱠᱟᱱ ᱠᱷᱟᱱ ᱯᱷᱳᱱ ᱜᱮ ᱵᱟᱭ ᱨᱤᱥᱤᱵᱷᱮᱜᱼᱟ᱾ ᱟᱨ ᱚᱠᱚᱭ ᱠᱚᱪᱚ ᱠᱚ ᱨᱟᱠᱟᱵᱮᱜᱼᱟ ᱛᱟᱭ, ᱚᱱᱟᱛᱮ ᱱᱟᱦᱟᱜ ᱟᱨ ᱫᱚᱦᱲᱟᱧ ᱥᱮᱱ ᱧᱟᱢᱮᱭᱟ ᱛᱟᱵᱚᱱ ᱚᱲᱟᱜ ᱥᱮᱫ ᱜᱮ᱾ ᱟᱨ ᱱᱚᱜᱼᱚᱭ ᱱᱚᱝᱠᱟ ᱛᱟᱵᱚᱱ ᱵᱞᱚᱜ ᱵᱷᱤᱰᱤᱭᱳ ᱫᱣᱟᱨᱟ ᱛᱮ ᱟᱯᱮ ᱵᱟᱹᱫᱽ ᱠᱚᱧ ᱫᱮᱠᱷᱟᱣ ᱵᱟᱲᱟ ᱟᱫ ᱯᱮᱭᱟ᱾ ᱟᱨ ᱟᱯᱮ ᱥᱮᱫ ᱛᱟᱵᱚᱱ ᱪᱮᱫ ᱞᱮᱠᱟ ᱪᱟᱥᱵᱟᱥ ᱠᱚ ᱦᱩᱭ ᱵᱟᱲᱟ ᱟᱠᱟᱱᱟ, ᱟᱯᱮ ᱠᱚ ᱥᱮᱫ ᱫᱟᱜ ᱠᱚ ᱪᱮᱫ ᱞᱮᱠᱟ, ᱫᱟᱜ ᱠᱚ ᱧᱩᱨ ᱵᱟᱲᱟ ᱟᱠᱟᱱᱟ, ᱪᱮᱫ ᱞᱮᱠᱟ ᱪᱟᱥᱵᱟᱥ ᱠᱚ ᱪᱟᱹᱞᱩ ᱟᱠᱟᱱᱟ ᱪᱮ ᱵᱟᱝᱟ, ᱟᱨ ᱛᱤᱱᱟᱹᱜ ᱥᱟᱺᱜᱤᱧ ᱯᱮ ᱢᱟᱲᱟᱝ ᱟᱠᱟᱱᱟ ᱛᱟᱵᱚᱱ ᱟᱨ ᱪᱮ ᱛᱤᱱᱟᱹᱜ ᱥᱟᱺᱜᱤᱧ ᱯᱮ ᱛᱟᱭᱱᱚᱢ ᱟᱠᱟᱱᱟ ᱛᱟᱵᱚᱱ, ᱚᱱᱟ ᱠᱚ ᱛᱟᱵᱚᱱ ᱠᱚᱢᱮᱱᱴᱥ ᱠᱟᱛᱮ ᱞᱟᱹᱭ ᱧᱚᱜ ᱯᱮ᱾ ᱟᱨ ᱴᱷᱤᱠ ᱜᱮᱭᱟ ᱛᱟᱵᱚᱱ, ᱟᱨᱚ ᱱᱟᱦᱟᱜ ᱚᱱᱠᱟ ᱜᱮᱵᱚᱱ ᱧᱟᱯᱟᱢᱟ ᱟᱨ ᱢᱤᱫᱴᱤᱡ ᱵᱞᱚᱜ ᱨᱮ᱾ ᱟᱨ ᱴᱨᱟᱠᱴᱚᱨ ᱱᱟᱦᱟᱜ ᱚᱠᱟ ᱦᱤᱞᱳᱜ ᱮ ᱟᱹᱜᱩᱭᱮᱫᱼᱟ ᱱᱟᱦᱟᱜ, ᱤᱱᱟᱹ ᱦᱤᱞᱳᱜ ᱱᱟᱦᱟᱜ ᱞᱚᱥᱚᱫ ᱦᱩᱭᱩᱜᱼᱟ, ᱚᱱᱟ ᱨᱮᱱᱟᱜ ᱵᱷᱤᱰᱤᱭᱳ ᱱᱟᱦᱟᱜ ᱟᱨ ᱢᱤᱫᱴᱤᱡ ᱤᱧ ᱵᱮᱱᱟᱣᱟ ᱛᱟᱵᱚᱱ᱾ ᱛᱚ ᱟᱨ ᱢᱤᱫᱴᱤᱡ ᱵᱷᱤᱰᱤᱭᱳ ᱦᱤᱡᱩᱜ ᱫᱷᱟᱹᱨᱤᱡ ᱛᱮ ᱤᱧ ᱯᱟᱥᱴᱟ ᱥᱮᱫ ᱠᱷᱚᱱ ᱟᱯᱮ ᱥᱟᱱᱟᱢ ᱠᱚ ᱡᱚᱦᱟᱨ᱾